ᱥᱳ ᱯᱷᱟᱭᱱᱟᱞᱤ ᱱᱤᱛᱚᱜ ᱫᱚ ᱢᱮᱞᱟ ᱴᱟᱺᱰᱤᱧ ᱦᱮᱡ ᱪᱩᱠᱟᱹᱣ ᱠᱟᱱᱟ ᱟᱨ ᱱᱚᱛᱮ ᱟᱥᱯᱟᱥ ᱨᱮᱱᱟᱜ ᱵᱷᱤᱭᱩᱡᱽ ᱯᱩᱨᱟᱹᱧ ᱩᱫᱩᱜ ᱟᱯᱮᱭᱟ ᱦᱟᱸᱜ᱾ ᱥᱳ ᱯᱷᱟᱭᱱᱟᱞᱤ ᱜᱟᱭᱤᱡᱽ, ᱢᱮᱞᱟ ᱴᱟᱺᱰᱤ ᱯᱚᱦᱚᱸᱪᱟᱣ ᱦᱩᱭ ᱪᱩᱠᱟᱹᱣ ᱠᱟᱱᱟ ᱟᱨ ᱱᱚᱛᱮ ᱟᱥᱯᱟᱥ ᱨᱮᱱᱟᱜ ᱱᱟᱡᱟᱨᱟ ᱯᱮ ᱧᱮᱞ ᱫᱟᱲᱮᱭᱟᱜᱼᱟ᱾ ᱥᱳ ᱜᱟᱭᱤᱡᱽ, ᱱᱚᱣᱟ ᱫᱟᱨᱮ ᱵᱩᱴᱟᱹ ᱨᱮᱜᱮ ᱱᱚᱰᱮ ᱵᱚᱸᱜᱟ ᱵᱩᱨᱩ ᱢᱮᱱᱟᱜ ᱠᱚᱣᱟ, ᱡᱟᱦᱟᱸ ᱨᱮ ᱱᱤᱛᱚᱜ ᱯᱷᱤᱞᱦᱟᱞ ᱯᱩᱡᱟ ᱦᱩᱭ ᱪᱩᱠᱟᱹᱣ ᱮᱱᱟ ᱵᱚᱦᱩᱛ ᱠᱩᱪ ᱫᱚ᱾ ᱟᱨ ᱱᱚᱛᱮ ᱟᱥᱯᱟᱥ ᱯᱮ ᱧᱮᱞ ᱫᱟᱲᱮᱭᱟᱜᱼᱟ, ᱢᱮᱞᱟ ᱞᱟᱜᱟᱣ ᱠᱟᱱᱟ, ᱥᱟᱛ ᱨᱮ ᱟᱞᱮ ᱚᱲᱟᱜ ᱦᱚᱲ ᱠᱟᱱᱟ ᱠᱚ᱾ ᱟᱱᱮ ᱣᱟᱞᱟ ᱴᱟᱭᱤᱢ ᱨᱮ ᱨᱤᱵᱷᱤᱞ ᱦᱩᱭᱩᱜᱼᱟ ᱦᱟᱸᱜ, ᱞᱮᱠᱤᱱ ᱱᱤᱛᱚᱜ ᱫᱚ ᱯᱷᱤᱞᱦᱟᱞ ᱢᱤᱥᱴᱨᱤ ᱜᱮ ᱛᱟᱦᱮᱸ ᱦᱚᱪᱚᱣᱟᱜ᱾ ᱟᱨ ᱱᱩᱠᱩ ᱠᱟᱱ ᱜᱮᱭᱟ ᱠᱚ ᱱᱚᱰᱮ ᱢᱩᱨᱛᱤ ᱯᱮᱭᱟ ᱯᱩᱱᱭᱟᱹ ᱠᱚ ᱵᱮᱱᱟᱣ ᱟᱠᱟᱫ ᱠᱚᱣᱟ, ᱡᱟᱦᱟᱸ ᱫᱚ ᱰᱤᱴᱮᱞ ᱛᱮ ᱧᱮᱞ ᱯᱮ ᱦᱟᱱᱛᱮ, ᱢᱚᱛᱞᱚᱵ ᱢᱤᱫᱴᱮᱱ ᱵᱟᱣᱩᱱᱰᱟᱨᱤ ᱵᱷᱤᱛᱤᱨ ᱨᱮ ᱦᱩᱭᱩᱜ ᱠᱟᱱᱟ ᱱᱚᱣᱟ ᱥᱟᱱᱟᱢ ᱯᱩᱡᱟᱹ ᱯᱟᱴ ᱫᱚ᱾ ᱟᱨ ᱱᱩᱭ ᱠᱟᱱᱟ ᱤᱧ ᱵᱟᱹᱵᱩ, ᱛᱚ ᱱᱚᱰᱮ ᱱᱩᱭ ᱯᱨᱚᱥᱟᱫᱤ ᱡᱚᱢ ᱫᱟᱭ᱾ ᱟᱨ ᱵᱟᱹᱠᱤ ᱟᱥᱯᱟᱥ ᱨᱮᱱᱟᱜ ᱱᱟᱡᱟᱨᱟ ᱟᱹᱣᱨᱤᱧ ᱩᱫᱩᱜ ᱯᱮ ᱠᱟᱱᱟ᱾ ᱵᱚᱦᱩᱛ ᱪᱷᱳᱴᱟ ᱥᱟ ᱢᱤᱱᱤ ᱥᱟ ᱢᱮᱞᱟ ᱠᱟᱱᱟ, ᱡᱟᱦᱟᱸ ᱨᱮᱵᱚᱱ ᱢᱮᱱ ᱫᱟᱲᱮᱭᱟᱜᱼᱟ ᱠᱤ ᱢᱚᱛᱞᱚᱵ 100 ᱯᱞᱟᱥ ᱯᱤᱯᱚᱞ ᱠᱷᱟᱹᱞᱤ ᱚᱱᱞᱤ ᱠᱚ ᱦᱮᱡ ᱠᱟᱱᱟ᱾ ᱟᱨ ᱱᱚᱜᱼᱚᱭ ᱱᱚᱝᱠᱟ ᱱᱚᱛᱮ ᱟᱥᱯᱟᱥ ᱨᱮᱱᱟᱜ ᱡᱮ ᱢᱮᱱᱟᱜᱼᱟ ᱚᱱᱟ, ᱟᱨ ᱱᱚᱰᱮ ᱢᱤᱠᱤ ᱢᱟᱣᱩᱥ, ᱡᱟᱦᱟᱸ ᱨᱮ ᱟᱭᱢᱟ ᱜᱟᱱ ᱜᱤᱫᱽᱨᱟᱹ ᱠᱚ ᱯᱞᱮᱭᱤᱝᱟ, ᱞᱮᱠᱤᱱ ᱛᱚ ᱵᱷᱤᱲ ᱵᱟᱹᱱᱩᱜᱼᱟ᱾ ᱮᱱᱰ ᱱᱟᱭᱤᱴ ᱴᱟᱭᱤᱢ ᱨᱮ ᱦᱤᱡᱩᱜᱼᱟ ᱵᱷᱤᱲ, ᱞᱮᱠᱤᱱ ᱚᱱᱟ ᱴᱟᱭᱤᱢ ᱨᱮ ᱞᱟᱭᱤᱴ ᱵᱟᱝ ᱛᱟᱦᱮᱱᱟ᱾ ᱟᱨ ᱱᱚᱛᱮ ᱠᱩᱪ ᱡᱷᱩᱞᱟ ᱣᱟᱜᱮᱨᱟ ᱢᱮᱱᱟᱜᱼᱟ ᱜᱤᱫᱽᱨᱟᱹ ᱠᱚᱣᱟᱜ, ᱡᱟᱦᱟᱸ ᱯᱮ ᱧᱮᱞ ᱧᱟᱢ ᱫᱟᱲᱮᱭᱟᱜᱼᱟ᱾ ᱥᱳ ᱟᱜᱟᱨ ᱠᱮᱢᱮᱨᱟᱧ ᱨᱟᱣᱩᱱᱰ ᱠᱷᱟᱡ ᱫᱚ ᱴᱳᱴᱟᱞᱤ ᱟᱥᱯᱟᱥ ᱨᱮ ᱱᱚᱜᱼᱚᱭ ᱱᱚᱛᱮ ᱢᱤᱫᱴᱮᱡ, ᱟᱨ ᱫᱚᱥᱟᱨ ᱦᱟᱱᱛᱮ ᱦᱚᱸ ᱢᱮᱱᱟᱜ ᱜᱮᱭᱟ, ᱢᱚᱛᱞᱚᱵ ᱴᱷᱤᱠ ᱴᱷᱟᱠ ᱜᱮᱭᱟ ᱢᱮᱞᱟ ᱫᱚ᱾ ᱥᱳ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱥᱟᱵᱥᱠᱨᱟᱭᱤᱵ ᱛᱟᱵᱚᱱ᱾